ᱱᱚᱛᱮ ᱡᱟᱦᱟᱸ ᱛᱤᱨᱩᱯᱟᱛᱤ ᱨᱮᱭᱟᱜ ᱴᱮᱢᱯᱟᱨᱮᱪᱟᱨ ᱫᱚ ᱵᱷᱟᱹᱭ ᱫᱤᱱᱟᱹᱢ ᱜᱮ ᱢᱟᱱᱮ ᱯᱩᱨᱟᱹ ᱦᱟᱭ ᱜᱮ ᱛᱟᱦᱮᱱ ᱠᱟᱱᱟ᱾ ᱡᱟᱦᱟᱸᱭ ᱠᱚ ᱵᱟᱦᱨᱮ ᱠᱚᱨᱮ ᱵᱚᱱ ᱠᱟᱹᱢᱤ ᱠᱟᱱᱟ, ᱠᱟᱹᱴᱤᱡ ᱥᱟᱵᱫᱷᱟᱱ ᱫᱷᱟᱨᱟ ᱛᱮ, ᱵᱟᱠᱷᱟᱱ ᱨᱩᱣᱟᱹ ᱦᱟᱹᱥᱩ ᱮᱢᱟᱱ ᱛᱮᱢᱟᱱ ᱟᱡᱟᱨ ᱠᱚ ᱦᱮᱡ ᱫᱟᱲᱮᱭᱟᱜᱼᱟ᱾ ᱥᱟᱱᱟᱢ ᱠᱚ ᱡᱚᱦᱟᱨ ᱜᱮ, ᱟᱨ ᱢᱤᱫᱴᱤᱡ ᱱᱟᱣᱟ ᱵᱞᱚᱜᱽ ᱵᱷᱤᱰᱤᱭᱳ ᱛᱮ ᱱᱟᱦᱟᱜ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱱᱟᱦᱟᱜ᱾ ᱟᱨ ᱨᱚᱲ ᱟᱸᱡᱚᱢᱚᱜ ᱠᱟᱱᱟ ᱪᱮ ᱵᱟᱝᱟ ᱵᱟᱹᱧ ᱢᱮᱱ ᱠᱮᱭᱟ ᱱᱟᱦᱟᱜ᱾ ᱟᱨ ᱠᱟᱹᱴᱤᱡ ᱡᱟᱭᱜᱟ ᱱᱟᱦᱟᱜ ᱯᱮ ᱧᱮᱞᱮᱫᱼᱟ, ᱟᱹᱰᱤ ᱵᱷᱮᱜᱟᱨ ᱡᱟᱭᱜᱟ ᱨᱮ ᱢᱤᱱᱟᱹᱧᱟ ᱱᱟᱦᱟᱜ᱾ ᱟᱨ ᱛᱮᱦᱮᱧ ᱚᱱᱟ ᱟᱨ ᱢᱤᱫᱴᱤᱡ ᱱᱟᱯᱟᱭ ᱵᱞᱚᱜᱽ ᱟᱹᱜᱩ ᱠᱟᱛᱮ ᱜᱮ ᱦᱮᱡ ᱟᱠᱟᱱᱟ ᱱᱟᱦᱟᱜ᱾ ᱢᱮᱱᱫᱚ ᱡᱟᱦᱟᱸ ᱞᱮᱠᱟ ᱱᱚᱣᱟ ᱢᱟᱲᱟᱝᱟᱜ ᱵᱞᱚᱜᱽ ᱨᱮ ᱱᱟᱦᱟᱜ ᱡᱟᱦᱟᱸᱭ ᱠᱚᱵᱚ ᱦᱮᱡ ᱟᱠᱟᱱᱟ, ᱧᱮᱞ ᱟᱠᱟᱫ ᱵᱚ, ᱛᱚ ᱚᱱᱮ ᱱᱟᱦᱟᱜ ᱦᱟᱹᱠᱩ ᱜᱚᱡᱟᱜ ᱜᱮ᱾ ᱟᱨ ᱛᱮᱦᱮᱧ ᱦᱚᱸ ᱱᱟᱦᱟᱜ ᱵᱚ ᱦᱮᱡ ᱟᱠᱟᱱᱟ ᱦᱟᱹᱠᱩ ᱜᱚᱡ ᱜᱮ᱾ ᱟᱨ ᱚᱱᱠᱟ ᱫᱚ ᱱᱟᱦᱟᱜ ᱦᱟᱱᱮ ᱦᱟᱱᱛᱮ ᱞᱮ ᱪᱟᱞᱟᱣ ᱞᱮᱱᱟ ᱛᱟᱦᱮᱱ, ᱠᱟᱹᱴᱤᱡ ᱥᱟᱺᱜᱤᱧ ᱧᱚᱜ ᱫᱷᱟᱨᱟ ᱜᱮ᱾ ᱟᱨ ᱚᱱᱛᱮ ᱠᱷᱚᱱ ᱫᱚ ᱱᱟᱦᱟᱜ ᱞᱮ ᱦᱮᱡ ᱨᱩᱣᱟᱹᱲ ᱜᱚᱫ ᱟᱠᱟᱱᱟ ᱱᱟᱦᱟᱜ᱾ ᱟᱨ ᱱᱚᱜᱼᱚᱭ ᱱᱚᱝᱠᱟ ᱛᱟᱞᱮ ᱱᱚᱛᱮ ᱨᱮᱠᱚ ᱯᱟᱭᱨᱟ ᱵᱟᱲᱟᱜ ᱠᱟᱱᱟ ᱱᱟᱦᱟᱜ ᱠᱚᱲᱟ ᱠᱚ ᱛᱟᱞᱮ᱾ ᱟᱨ ᱱᱚᱜᱼᱚ ᱱᱚᱣᱟ ᱠᱚᱨᱮ ᱜᱮ ᱱᱟᱦᱟᱜ ᱞᱮ ᱜᱚᱡ ᱠᱮᱫ ᱠᱚᱣᱟ᱾ ᱟᱨ ᱦᱟᱱᱮ ᱦᱟᱸᱰᱮ ᱱᱟᱦᱟᱜ, ᱟᱨ ᱦᱟᱹᱠᱩ ᱵᱚ ᱧᱮᱞ ᱠᱚᱣᱟ ᱱᱟᱦᱟᱜ ᱛᱤᱱᱟᱹᱜ ᱜᱟᱱ ᱞᱮ ᱜᱚᱡ ᱟᱠᱟᱫ ᱠᱚᱣᱟ ᱱᱟᱦᱟᱜ᱾ ᱟᱨ ᱱᱤᱛᱚᱜ ᱫᱚ ᱱᱟᱦᱟᱜ ᱠᱟᱹᱡ ᱠᱟᱹᱡ ᱛᱮ ᱱᱟᱦᱟᱜ ᱞᱮ ᱵᱷᱟᱜᱟᱣ ᱡᱟᱣᱨᱟ ᱤᱫᱤ ᱠᱟᱱᱟ ᱱᱟᱦᱟᱜ᱾ ᱟᱨ ᱱᱤᱛᱚᱜ ᱵᱚ ᱛᱤᱱ ᱨᱮᱵᱚ ᱫᱮᱠᱷᱟᱣ ᱠᱚᱣᱟ? ᱱᱤᱛᱚᱜ ᱜᱮ ᱱᱚᱰᱮ ᱱᱩᱭ ᱱᱩᱠᱩ ᱠᱚ ᱪᱷᱩᱴᱟᱹᱣ ᱠᱟᱱᱟ ᱛᱟᱵᱚᱱ ᱦᱟᱸᱜ ᱱᱟᱰᱮ᱾ ᱟᱨ ᱯᱩᱨᱟᱹ ᱤᱱᱡᱚᱭ ᱦᱩᱭᱩᱜ ᱠᱟᱱᱟ, ᱯᱩᱨᱟᱹ ᱨᱟᱹᱥᱠᱟᱹ ᱜᱮ ᱱᱚᱛᱮ ᱨᱮ᱾ ᱟᱨ ᱦᱟᱹᱠᱩ ᱱᱚᱜᱼᱚᱭ ᱱᱚᱰᱮ ᱱᱟᱦᱟᱜ ᱢᱮᱱᱟᱜ ᱠᱚᱣᱟ, ᱱᱚᱰᱮ ᱚᱱᱮ ᱚᱱᱟ ᱡᱷᱚᱞᱟ ᱨᱮ ᱛᱟᱵᱚᱱ ᱱᱚᱜᱼᱚᱭ ᱱᱚᱰᱮ᱾ ᱟᱨ ᱜᱟᱹᱨᱤᱭᱟᱜ ᱫᱚ ᱦᱟᱹᱠᱩ ᱥᱟᱥᱟᱵᱟᱜ ᱫᱚ ᱛᱟᱞᱮ ᱦᱟᱱᱮ ᱦᱟᱱᱮ ᱪᱮᱫ ᱞᱮᱠᱟ ᱚᱴᱟᱝ ᱵᱟᱲᱟᱭ ᱠᱟᱱᱟ᱾ ᱟᱨ ᱢᱤᱫᱴᱤᱡ ᱫᱚ ᱱᱟᱦᱟᱜ ᱱᱟᱰᱮ, ᱦᱟᱸᱰᱮ ᱠᱚ ᱥᱟᱵ ᱟᱠᱟᱫ ᱛᱟᱞᱮ ᱱᱟᱦᱟᱜ ᱵᱟᱨᱭᱟ ᱛᱮᱜᱮ ᱱᱟᱦᱟᱜ᱾ ᱟᱨ ᱱᱚᱜᱼᱚᱭ ᱱᱚᱛᱮ ᱢᱟ ᱧᱮᱞᱮᱫᱼᱟ ᱯᱮ ᱯᱩᱨᱟᱹ ᱵᱟᱹᱞᱤ ᱜᱮ ᱱᱟᱦᱟᱜ ᱯᱩᱨᱟᱹ ᱯᱮᱨᱮᱡ ᱟᱠᱟᱱᱟ ᱱᱟᱦᱟᱜ᱾ ᱟᱨ ᱦᱚᱭ ᱫᱷᱟᱨᱟᱭᱮᱫᱼᱟᱭ ᱠᱟᱹᱴᱤᱡ, ᱟᱲᱟᱝ ᱠᱚ ᱟᱸᱡᱚᱢᱚᱜ ᱠᱟᱱᱟ ᱪᱮ ᱦᱟᱸᱜ ᱵᱟᱝ ᱱᱟᱦᱟᱜ ᱵᱟᱹᱧ ᱴᱷᱤᱠᱟᱹ ᱫᱟᱲᱮᱭᱟᱜ ᱠᱟᱱᱟ᱾ ᱟᱨ ᱴᱷᱤᱠ ᱜᱮᱭᱟ, ᱫᱮᱞᱟ ᱦᱟᱹᱠᱩ ᱵᱚ ᱧᱮᱞ ᱞᱮᱠᱚ ᱜᱮ ᱱᱟᱦᱟᱜ, ᱚᱱᱟ ᱯᱚᱨᱮ ᱛᱤᱱᱟᱹᱜ ᱜᱟᱱ ᱵᱚ ᱜᱚᱡ ᱟᱠᱟᱫ ᱠᱚᱣᱟ ᱱᱟᱦᱟᱜ ᱛᱮᱦᱮᱧ ᱱᱟᱦᱟᱜ᱾ ᱟᱨ ᱛᱮᱦᱮᱧ ᱫᱚ ᱢᱟᱲᱟᱝ ᱫᱷᱟᱣ ᱠᱷᱚᱱ ᱫᱚ ᱟᱹᱰᱤ ᱡᱟᱹᱥᱛᱤ ᱜᱮᱭᱟ ᱠᱚ, ᱧᱮᱞ ᱞᱮᱠᱚ ᱠᱷᱟᱱ ᱱᱟᱦᱟᱜ ᱯᱮ ᱴᱷᱤᱠᱟᱹᱭᱟᱯᱮ ᱱᱟᱦᱟᱜ᱾ ᱪᱮᱫ ᱵᱚᱭᱦᱟ, ᱦᱟᱢᱟᱞ ᱠᱟᱱᱟ ᱪᱮ ᱠᱚ ᱵᱟᱝ ᱜᱮ? ᱦᱮᱸ, ᱦᱟᱢᱟᱞ ᱠᱟᱱᱟ ᱪᱮ ᱠᱚ ᱵᱟᱝᱟ? ᱛᱩᱞ ᱟᱠᱟᱫ ᱠᱚᱣᱟ ᱠᱤᱱ ᱛᱟᱞᱮ ᱱᱩᱠᱩ᱾ ᱟᱨ ᱨᱩᱢ ᱨᱮ ᱥᱮᱱ ᱩᱛᱟᱹᱨ ᱠᱟᱛᱮ ᱜᱮ ᱱᱟᱦᱟᱜ ᱧᱮᱞ ᱫᱚᱵᱚ ᱧᱮᱞ ᱠᱚᱣᱟ᱾ ᱱᱚᱛᱮ ᱨᱮᱫᱚ ᱵᱟᱵᱚ ᱫᱮᱠᱷᱟᱣᱮᱫ ᱠᱚᱣᱟ ᱱᱟᱦᱟᱜ᱾ ᱦᱟᱢᱟᱞ ᱠᱚ ᱧᱮᱞᱚᱜ ᱠᱟᱱᱟ, ᱧᱮᱞ ᱢᱮ ᱱᱟᱦᱟᱜ᱾ ᱱᱤᱛᱚᱜ ᱫᱚ ᱱᱟᱦᱟᱜ ᱦᱟᱹᱠᱩ ᱜᱚᱡ ᱠᱷᱚᱱ ᱞᱮ ᱨᱩᱣᱟᱹᱲ ᱠᱟᱱᱟ ᱱᱟᱦᱟᱜ᱾ ᱟᱨ ᱯᱩᱨᱟᱹ ᱥᱤᱛᱩᱝ ᱦᱚᱸ ᱥᱤᱛᱩᱝ ᱠᱟᱱᱟ, ᱯᱩᱨᱟᱹ ᱛᱟᱲᱟᱢ ᱨᱮ ᱢᱮᱱᱟᱜ ᱞᱮᱭᱟ᱾ ᱟᱨ ᱫᱮᱞᱟ ᱛᱚᱵᱮ ᱠᱚᱱᱴᱤᱱᱤᱭᱩ ᱨᱮ ᱛᱟᱦᱮᱱ ᱯᱮ ᱛᱟᱵᱚᱱ᱾ ᱛᱤᱱ, ᱪᱟᱨ, ᱟᱨ ᱚᱸᱰᱮ ᱢᱤᱫᱴᱤᱡ ᱵᱚᱞᱚᱭᱮᱱᱟ᱾ ᱟᱨ ᱦᱟᱹᱱᱠᱩ ᱯᱮ ᱦᱚᱲ ᱦᱟᱹᱱᱠᱩ ᱟᱨ ᱤᱧ, ᱢᱟᱱᱮ ᱪᱟᱨ, ᱯᱟᱸᱪ, ᱪᱷᱚᱭ, ᱥᱟᱛ, ᱟᱴ, ᱱᱚ ᱡᱚᱱ ᱞᱮ ᱪᱟᱞᱟᱣ ᱞᱮᱱᱟ ᱛᱟᱦᱮᱱᱚᱜ᱾ ᱟᱨ ᱫᱮᱞᱟ ᱨᱩᱢ ᱨᱮᱜᱮ ᱱᱟᱦᱟᱜ ᱵᱚᱱ ᱧᱮᱞ ᱠᱚᱣᱟ ᱦᱟᱹᱠᱩ ᱫᱚ ᱛᱟᱵᱚᱱ᱾ ᱨᱩᱢ ᱵᱚ ᱥᱮᱴᱮᱨ ᱦᱩᱭ ᱠᱟᱱᱟ ᱱᱟᱦᱟᱜ, ᱨᱩᱢ ᱨᱮᱜᱮ ᱱᱟᱦᱟᱜ ᱵᱚᱱ ᱧᱮᱞ ᱠᱚᱣᱟ ᱦᱟᱹᱠᱩ ᱫᱚ ᱱᱟᱦᱟᱜ᱾ ᱟᱨ ᱱᱚᱜᱼᱚᱭ ᱱᱚᱰᱮ ᱫᱚ ᱠᱳᱢᱯᱟᱱᱤ ᱠᱟᱱᱟ, ᱟᱵᱚ ᱡᱟᱦᱟᱸ ᱨᱮ ᱰᱤᱭᱩᱴᱤ, ᱚᱱᱟ ᱤᱭᱟᱹ ᱥᱟᱭᱤᱰ ᱠᱟᱱᱟ ᱱᱟᱦᱟᱜ᱾ ᱟᱨ ᱟᱹᱰᱤ ᱥᱚᱠᱛᱚ ᱥᱤᱛᱩᱝ ᱠᱟᱱᱟ, ᱩᱱᱟᱹᱜ ᱥᱤᱛᱩᱝ ᱨᱮᱞᱮ ᱪᱟᱞᱟᱣ ᱞᱮᱱᱟ ᱮᱱᱟᱝ ᱯᱟᱠᱟᱯᱟᱠᱤ ᱛᱤᱱᱟᱹᱜ 10ᱴᱟ, 10:30ᱴᱟ ᱨᱮᱞᱮ ᱪᱟᱞᱟᱣ ᱞᱮᱱ ᱛᱟᱦᱮᱱᱚᱜ᱾ ᱟᱨ ᱢᱟᱲᱟᱝ ᱫᱚ ᱛᱟᱦᱮᱱ ᱚᱱᱠᱟ ᱢᱮᱱᱮᱫ ᱛᱟᱦᱮᱸ, ᱛᱮᱦᱮᱧ ᱫᱚ ᱵᱟᱹᱧ ᱵᱮᱱᱟᱣᱟ ᱵᱞᱚᱜᱥ ᱫᱚᱧ ᱢᱮᱱᱮᱫ ᱛᱟᱦᱮᱱᱚᱜ᱾ ᱟᱨᱦᱚᱸ ᱪᱮᱫ ᱠᱚᱪᱚ ᱩᱭᱦᱟᱹᱨ ᱦᱩᱭᱱᱟ, ᱢᱟᱱᱮ ᱵᱞᱚᱜᱥ ᱵᱚ ᱵᱮᱱᱟᱣ ᱧᱚᱜ ᱜᱮᱭᱟ ᱛᱮᱦᱮᱧ ᱦᱚᱸ ᱠᱟᱹᱴᱤᱡ᱾ ᱟᱨ ᱧᱮᱞ ᱠᱚᱣᱟ ᱱᱟᱦᱟᱜ ᱵᱚ, ᱨᱩᱢ ᱨᱮ ᱥᱮᱴᱮᱨ ᱦᱩᱭᱱᱟᱞᱮ ᱱᱟᱦᱟᱜ᱾ ᱛᱚ ᱴᱷᱤᱠ ᱜᱮᱭᱟ, ᱫᱮᱞᱟ ᱠᱚᱱᱴᱤᱱᱤᱭᱩ ᱨᱮ ᱛᱟᱦᱮᱱ ᱯᱮ ᱛᱟᱵᱚᱱ ᱟᱨ ᱧᱮᱞ ᱠᱚᱣᱟ ᱵᱚᱱ᱾ A few moments later. ᱛᱚ ᱯᱷᱟᱭᱱᱟᱞᱤ ᱱᱤᱛᱚᱜ ᱫᱚ ᱱᱟᱦᱟᱜ ᱟᱹᱰᱤ ᱜᱟᱱ ᱴᱟᱭᱤᱢ ᱦᱩᱭᱮᱱᱟ ᱱᱟᱦᱟᱜ᱾ ᱡᱟᱦᱟᱸ ᱜᱟᱰᱟ ᱥᱮᱫ ᱨᱮ ᱮᱱᱟᱝ ᱱᱟᱦᱟᱜ ᱱᱟᱡᱟᱨᱟ ᱵᱚᱱ ᱧᱮᱞ ᱠᱮᱜᱼᱟ ᱱᱟᱦᱟᱜ, ᱟᱨ ᱚᱱᱛᱮ ᱠᱷᱚᱱ ᱫᱚ ᱱᱟᱦᱟᱜ ᱮᱱᱟᱝ ᱫᱷᱟᱨᱟ ᱨᱮᱜᱮ ᱵᱚ ᱦᱮᱡ ᱮᱱᱟ ᱱᱟᱦᱟᱜ, ᱟᱨ ᱡᱤᱨᱟᱹᱣ ᱵᱟᱲᱟ ᱦᱩᱭᱱᱟ ᱱᱟᱦᱟᱜ᱾ ᱟᱨ ᱦᱟᱹᱠᱩ ᱠᱚᱢᱟ ᱱᱟᱦᱟᱜ ᱵᱟᱵᱚ ᱧᱮᱞ ᱟᱠᱟᱫ ᱠᱚᱣᱟ ᱮᱱᱟᱝ ᱡᱟᱦᱟᱸ ᱵᱚ ᱟᱹᱜᱩ ᱟᱠᱟᱫ ᱠᱚᱣᱟ ᱱᱟᱦᱟᱜ, ᱟᱨ ᱩᱱᱠᱩ ᱜᱮ ᱠᱟᱹᱡ ᱤᱧ ᱧᱮᱞ ᱧᱚᱜ ᱦᱚᱪᱚ ᱵᱚᱱᱟ᱾ ᱟᱨ ᱱᱤᱛᱚᱜ ᱫᱚ ᱱᱟᱦᱟᱜ ᱛᱟᱨᱟᱥᱤᱧ ᱧᱚᱜ ᱮᱱᱟ ᱱᱟᱦᱟᱜ᱾ ᱟᱨ ᱱᱚᱜᱼᱚᱭ ᱱᱚᱛᱮ ᱫᱚ ᱪᱟᱸᱫᱚ ᱦᱟᱹᱥᱩᱨ ᱠᱟᱱᱟ ᱱᱟᱦᱟᱜ, ᱚᱱᱮ ᱪᱟᱸᱫᱚ ᱱᱤᱛᱚᱜ ᱦᱟᱹᱥᱩᱨ ᱜᱚᱫ ᱠᱟᱱᱟ, ᱵᱟᱭ ᱧᱮᱞᱚᱜ ᱠᱟᱱᱟ ᱱᱟᱦᱟᱜ᱾ ᱟᱨ ᱨᱩᱢ ᱫᱚ ᱛᱟᱵᱚᱱ ᱱᱟᱦᱟᱜ ᱱᱮ ᱱᱚᱰᱮ ᱜᱮ ᱱᱟᱦᱟᱜ ᱨᱟᱹᱯᱩᱫ ᱨᱟᱹᱯᱩᱫ ᱚᱲᱟᱜ ᱨᱮ ᱛᱟᱦᱮᱱᱟᱵᱚ ᱟᱵᱚ ᱫᱚ᱾ ᱟᱨ ᱱᱚᱣᱟ ᱯᱟᱥᱴᱟ ᱫᱚ ᱠᱳᱢᱯᱟᱱᱤ ᱢᱮᱱᱟᱜᱼᱟ, ᱡᱟᱦᱟᱸ ᱥᱮᱫ ᱨᱮ ᱟᱵᱚᱣᱟᱜ ᱠᱟᱹᱢᱤ ᱥᱟᱭᱤᱰ ᱱᱟᱦᱟᱜ, ᱱᱚᱜᱼᱚᱭ ᱱᱚᱛᱮ ᱱᱟᱦᱟᱜ᱾ ᱟᱨ ᱱᱚᱰᱮ ᱢᱤᱫᱴᱤᱡ ᱜᱮᱴ ᱛᱟᱦᱮᱸᱭᱮᱱᱟ, ᱟᱨ ᱦᱟᱱᱛᱮ ᱨᱮ ᱵᱟᱨᱭᱟ ᱜᱮᱴ ᱢᱮᱱᱟᱜᱼᱟ ᱱᱟᱦᱟᱜ᱾ ᱟᱨ ᱱᱚᱰᱮ ᱨᱩᱢ ᱱᱟᱦᱟᱜ, ᱱᱚᱰᱮ ᱥᱩᱨ ᱨᱮᱜᱮ ᱱᱟᱦᱟᱜ᱾ ᱟᱨ ᱴᱷᱤᱠ ᱜᱮᱭᱟ ᱛᱟᱵᱚ, ᱫᱮᱞᱟ ᱛᱚᱵᱮ, ᱮᱱᱟᱝ ᱠᱷᱚᱱ ᱤᱱᱛᱮᱡᱟᱨ ᱠᱟᱜᱼᱟ ᱵᱚᱱ ᱱᱟᱦᱟᱜ ᱪᱮᱫ ᱧᱮᱞ ᱡᱮᱠᱷᱟ ᱱᱟᱦᱟᱜ᱾ ᱟᱨ ᱛᱚ ᱪᱟᱞᱟᱣ ᱞᱮᱱ ᱜᱮᱵᱚ ᱨᱩᱢ ᱵᱷᱤᱛᱨᱤ ᱨᱮᱜᱮ ᱱᱟᱦᱟᱜ᱾ ᱛᱚ ᱴᱷᱤᱠ ᱜᱮᱭᱟ, ᱫᱮᱞᱟ ᱵᱚᱱ ᱧᱮᱞ ᱞᱮᱠᱚ ᱜᱮᱵᱚᱱ᱾ ᱢᱟᱥᱮ ᱛᱚᱵᱮ ᱜᱚᱢᱠᱮ, ᱧᱮᱞ ᱧᱚᱜ ᱠᱚᱣᱟ ᱵᱚ᱾ ᱢᱟ ᱛᱟᱵᱚ ᱱᱮ ᱪᱷᱩᱴᱟᱹᱣ ᱠᱟᱱᱟᱭ ᱯᱩᱨᱟᱹ ᱠᱚᱰᱟ᱾ ᱦᱟᱹᱠᱩ ᱧᱮᱞ ᱠᱚᱢᱟ ᱢᱟ, ᱪᱮᱫ ᱞᱮᱠᱟ ᱠᱚ ᱧᱮᱞᱚᱜ ᱠᱟᱱᱟ᱾ ᱱᱩᱠᱩ ᱱᱚᱰᱮ ᱢᱤᱫ ᱛᱷᱟᱹᱨᱤ, ᱟᱨ ᱱᱩᱠᱩ ᱱᱚᱰᱮ ᱧᱮᱞ ᱠᱚᱢᱟ, ᱱᱚᱰᱮ ᱦᱚᱸ ᱢᱤᱫ ᱛᱷᱟᱹᱨᱤ᱾ ᱟᱨ ᱩᱱᱠᱩ ᱠᱚ ᱮᱠᱫᱚᱢ ᱠᱚᱱᱴᱤᱱᱤᱭᱩ ᱨᱮᱜᱮ ᱢᱮᱱᱟᱜᱼᱟ ᱱᱟᱦᱟᱜ ᱱᱚᱰᱮ᱾ ᱯᱷᱟᱨᱟᱭ ᱠᱚ ᱪᱟᱹᱞᱩ ᱟᱠᱟᱱᱟ᱾ ᱟᱨ ᱱᱩᱠᱩ ᱥᱟᱨᱮᱡ ᱠᱚ ᱢᱮᱱᱟᱜ ᱠᱚᱜᱮᱭᱟ᱾ ᱟᱨ ᱵᱟᱹᱠᱤ ᱠᱚᱫᱚ ᱱᱚᱜᱼᱚᱭ ᱱᱟᱠᱩ ᱨᱮ, ᱱᱚᱜᱼᱚᱭ ᱱᱩᱠᱩ ᱱᱚᱰᱮ ᱧᱮᱞᱮᱫ ᱠᱚᱣᱟ ᱵᱚ᱾ ᱟᱹᱰᱤ ᱠᱚᱰᱟ ᱜᱮ, ᱟᱹᱰᱤ ᱠᱚᱰᱟ ᱱᱟᱦᱟᱜ ᱛᱮᱦᱮᱧ ᱫᱚ ᱛᱮᱭᱟᱨ ᱦᱩᱭᱩᱜᱼᱟ ᱱᱟᱦᱟᱜ᱾ ᱱᱚᱜᱼᱚᱭ ᱱᱩᱠᱩ ᱫᱚ ᱪᱷᱳᱴᱟ ᱴᱤᱢ ᱠᱟᱱᱟ ᱠᱚ, ᱦᱚᱯᱚᱱ ᱴᱤᱢ ᱠᱟᱱᱟ ᱠᱚ ᱱᱩᱠᱩ ᱫᱚ᱾ ᱟᱨ ᱵᱤᱞᱟᱹᱛᱤ ᱠᱚ ᱛᱟᱵᱚᱱ ᱦᱟᱸᱜ᱾ ᱟᱨ ᱱᱚᱜᱼᱚᱭ ᱱᱚᱝᱠᱟ ᱱᱩᱭ ᱠᱚᱲᱟ ᱛᱟᱵᱚ ᱪᱷᱩᱴᱟᱹᱣ ᱠᱟᱱᱟ ᱯᱩᱨᱟᱹ ᱡᱳᱨᱥᱳᱨ, ᱟᱹᱰᱤ ᱡᱷᱟᱹᱞ ᱠᱷᱚᱡ ᱞᱮ ᱢᱟᱜᱟᱣ ᱟᱹᱜᱩ ᱠᱟᱫᱮᱭᱟ ᱦᱟᱸᱜ᱾ ᱟᱨ ᱪᱮᱫ ᱞᱮᱠᱟ ᱛᱟᱵᱚᱱ ᱱᱩᱠᱩ ᱜᱮᱠᱚ ᱧᱮᱞᱚᱜ ᱠᱟᱱᱟ ᱟᱭᱴᱮᱢ ᱠᱚ, ᱟᱯᱮ ᱯᱮ ᱟᱥᱚᱜ ᱠᱟᱱᱟ ᱯᱟᱪᱮᱱᱚᱜ? ᱠᱟᱹᱴᱤᱡ ᱠᱚᱢᱮᱱᱴ ᱢᱟᱫᱽᱫᱷᱚᱢ ᱛᱮ ᱵᱟᱰᱟᱭ ᱧᱚᱜ ᱦᱚᱪᱚ ᱵᱚᱱ ᱯᱮ᱾ ᱟᱨ ᱵᱟᱠᱷᱟᱱ ᱦᱟᱹᱴᱤᱧ ᱫᱚᱞᱮ ᱦᱟᱹᱴᱤᱧ ᱧᱚᱜ ᱜᱮᱭᱟ, ᱡᱩᱫᱤ ᱯᱮ ᱢᱮᱱ ᱠᱷᱟᱱ ᱫᱚ᱾ ᱛᱚ ᱞᱟᱹᱭ ᱟᱵᱚᱱ ᱯᱮ ᱛᱟᱵᱚᱱ, ᱞᱟᱹᱭ ᱧᱚᱜ ᱯᱮ ᱱᱟᱦᱟᱜ ᱛᱟᱵᱚᱱ, ᱪᱮᱫ ᱞᱮᱠᱟ ᱠᱚ ᱧᱮᱞᱚᱜ ᱠᱟᱱᱟ, ᱛᱤᱱᱟᱹᱜ ᱥᱤᱵᱤᱞ ᱪᱮ ᱵᱟᱝᱟ᱾ ᱟᱨ ᱴᱷᱤᱠ ᱜᱮᱭᱟ, ᱱᱚᱰᱮ ᱛᱮᱭᱟᱨᱮ ᱪᱷᱩᱴᱟᱹᱣ ᱠᱟᱱᱟ ᱛᱟᱵᱚᱱ ᱦᱟᱸᱜ᱾ ᱟᱨ ᱨᱩᱢ ᱥᱮᱫ ᱠᱷᱚᱱ ᱫᱚ ᱱᱟᱦᱟᱜ ᱵᱚ ᱚᱰᱚᱠ ᱮᱱᱟ ᱱᱟᱦᱟᱜ ᱱᱚᱜᱼᱚᱭ ᱱᱚᱝᱠᱟ᱾ ᱟᱨ ᱧᱮᱞ ᱠᱮᱫ ᱠᱚᱣᱟ ᱵᱚ ᱦᱟᱹᱠᱩ ᱠᱚ ᱱᱟᱦᱟᱜ, ᱥᱩᱨ ᱥᱟᱰᱜᱮ ᱨᱮᱱ ᱯᱮᱲᱟ ᱠᱚᱵᱚ ᱮᱢ ᱧᱚᱜᱟᱫ ᱠᱚᱣᱟ ᱱᱟᱦᱟᱜ᱾ ᱮᱱᱟᱝ ᱱᱚᱰᱮ ᱠᱚ ᱦᱮᱡ ᱩᱛᱟᱹᱨ ᱮᱱᱟ, ᱱᱚᱣᱟ ᱥᱩᱨ ᱨᱮᱱ ᱛᱟᱦᱮᱱ ᱠᱚ ᱛᱟᱦᱮᱸ ᱠᱟᱱᱟ ᱱᱚᱰᱮ᱾ ᱟᱨ ᱩᱱᱠᱩ ᱠᱚ ᱧᱮᱞ ᱠᱮᱫ ᱠᱚ ᱠᱷᱟᱱ ᱩᱱᱠᱩ ᱦᱚᱸ ᱠᱤᱪᱷᱤ ᱜᱟᱱ ᱞᱮ ᱮᱢ ᱧᱚᱜᱟᱫ ᱠᱚᱣᱟ᱾ ᱢᱚᱴᱟᱢᱩᱴᱤ ᱫᱚ ᱦᱩᱭᱩᱜ ᱟᱠᱚ 1 ᱠᱮᱡᱤ ᱫᱷᱟᱨᱟ ᱫᱷᱟᱹᱨᱤ ᱫᱚ ᱩᱱᱠᱩ ᱞᱮ ᱮᱢᱟᱫ ᱠᱚᱣᱟ ᱱᱟᱦᱟᱜ᱾ ᱮᱱᱟᱝ ᱫᱚ ᱟᱹᱰᱤ ᱥᱚᱠᱛᱚ, ᱢᱟᱱᱮ ᱟᱹᱰᱤ ᱥᱚᱠᱛᱚ ᱜᱮ ᱥᱤᱛᱩᱝ ᱠᱟᱱ ᱛᱟᱦᱮᱱᱚᱜ᱾ ᱟᱨ ᱟᱞᱮ ᱫᱚ ᱦᱟᱹᱠᱩ ᱜᱚᱡ ᱠᱟᱨᱤᱵᱟᱱ 10, 10:30 ᱵᱟᱡᱮ ᱞᱮᱠᱟ ᱞᱮ ᱪᱟᱞᱟᱣ ᱞᱮᱱ ᱛᱟᱦᱮᱱᱚᱜ᱾ ᱟᱨ ᱨᱩᱣᱟᱹᱲ ᱦᱮᱡ ᱮᱱᱟᱞᱮ 12 ᱵᱟᱡᱮ ᱞᱮᱠᱟ ᱱᱟᱦᱟᱜ, ᱢᱟᱱᱮ 2 ᱜᱷᱚᱱᱴᱟ ᱜᱟᱱ ᱞᱮ ᱜᱚᱡ ᱠᱮᱫ ᱠᱚᱣᱟ ᱛᱟᱦᱮᱱ᱾ ᱢᱤᱫ ᱜᱷᱟᱹᱲᱤᱡ ᱱᱟᱦᱟᱜ ᱨᱮᱥᱴ ᱞᱮ ᱦᱟᱛᱟᱣ ᱠᱮᱜᱼᱟ, ᱠᱟᱨᱤᱵᱟᱱ 1 ᱜᱷᱚᱱᱴᱟ, 1.5 ᱜᱷᱚᱱᱴᱟ ᱜᱟᱱ ᱨᱮᱥᱴ ᱞᱮ ᱦᱟᱛᱟᱣ ᱠᱮᱜᱼᱟ᱾ ᱤᱱᱟᱹ ᱯᱚᱨᱮ ᱟᱨᱦᱚᱸ ᱱᱤᱛᱚᱜ ᱱᱟᱦᱟᱜ ᱯᱷᱨᱟᱭ ᱞᱮ ᱪᱟᱹᱞᱩ ᱠᱮᱜᱼᱟ ᱱᱟᱦᱟᱜ᱾ ᱟᱨ ᱚᱱᱟ ᱛᱮᱜᱮ ᱠᱟᱹᱡ ᱞᱮᱴ ᱤᱫᱤ ᱧᱚᱜ ᱦᱩᱭᱱᱟ ᱱᱟᱦᱟᱜ᱾ ᱟᱨ ᱱᱚᱜᱼᱚᱭ ᱱᱚᱝᱠᱟ᱾ ᱟᱨ ᱢᱩᱪᱟᱹᱫ ᱨᱮ ᱟᱨ ᱢᱤᱫᱴᱤᱡ ᱠᱟᱛᱷᱟ ᱠᱟᱹᱡ ᱵᱟᱹᱧ ᱢᱮᱱ ᱜᱚᱫ ᱟᱠᱟᱫ ᱱᱟᱦᱟᱜ᱾ ᱟᱨ ᱢᱤᱫᱴᱤᱡ ᱠᱟᱛᱷᱟ ᱛᱟᱦᱮᱸ ᱠᱟᱱᱟ, ᱡᱟᱦᱟᱸ ᱛᱮᱦᱮᱧ ᱫᱚ ᱱᱟᱦᱟᱜ 5 ᱛᱟᱹᱨᱤᱠᱷ ᱱᱟᱦᱟᱜ, 5 ᱢᱮ 2024 ᱠᱟᱱᱟ ᱱᱟᱦᱟᱜ, ᱡᱟᱦᱟᱸ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱱᱟᱦᱟᱜ᱾ ᱟᱨ ᱵᱟᱰᱟᱭ ᱜᱮᱭᱟᱵᱚ ᱯᱟᱞᱮᱱᱚᱜ ᱯᱚᱱᱰᱤᱛ ᱨᱚᱜᱷᱩᱱᱟᱛᱷ ᱢᱩᱨᱢᱩ ᱫᱚ ᱚᱠᱚᱭ ᱠᱟᱱᱟᱭ ᱱᱟᱦᱟᱜ᱾ ᱟᱨ ᱡᱟᱦᱟᱸ ᱫᱚ ᱚᱞ ᱪᱤᱠᱤ ᱥᱠᱨᱤᱯᱴ ᱪᱮ ᱚᱞ ᱪᱤᱠᱤ ᱡᱟᱦᱟᱸᱭ ᱟᱵᱚᱣᱟᱜ ᱮ ᱚᱞ ᱟᱠᱟᱫᱼᱟ ᱱᱟᱦᱟᱜ, ᱚᱞ ᱥᱚᱫᱚᱨ ᱟᱠᱟᱫᱼᱟᱭ᱾ ᱟᱨ ᱩᱱᱤ ᱫᱚ ᱱᱟᱦᱟᱜ ᱛᱮᱦᱮᱧᱟᱜ ᱫᱤᱱ, ᱡᱟᱦᱟᱸ ᱫᱚ 5 ᱢᱮ 1905 ᱨᱮ ᱱᱟᱦᱟᱜ ᱠᱤᱱ ᱡᱟᱱᱟᱢ ᱞᱮᱱ ᱛᱟᱦᱮᱱᱚᱜ᱾ ᱛᱚ ᱩᱱᱠᱤᱱᱟᱜ ᱡᱟᱱᱟᱢ ᱢᱟᱦᱟ ᱥᱟᱨᱛᱮ ᱥᱟᱹᱜᱩᱱ ᱛᱮ ᱱᱟᱭᱛᱮ ᱱᱟᱯᱟᱭ ᱛᱮ ᱛᱟᱦᱮᱸ ᱠᱚᱜ ᱢᱟ, ᱱᱟᱯᱟᱭ ᱜᱮ᱾ ᱟᱨ ᱚᱱᱟᱜᱤᱧ ᱠᱷᱚᱡᱚᱜ ᱠᱟᱱᱟ᱾ ᱟᱨ ᱡᱚᱛᱚ ᱦᱚᱲ ᱚᱞ ᱪᱤᱠᱤ ᱵᱚ ᱫᱩᱞᱟᱹᱲ ᱢᱟ, ᱟᱨ ᱤᱧ ᱦᱚᱸ ᱟᱨ ᱡᱚᱛᱚ ᱠᱚᱜᱮ᱾ ᱟᱨ 2025 ᱨᱮ ᱟᱵᱚᱣᱟᱜ ᱢᱤᱥᱚᱱ ᱢᱮᱱᱟᱜᱼᱟ ᱱᱟᱦᱟᱜ, ᱡᱟᱦᱟᱸ ᱫᱚ ᱥᱟᱱᱟᱢ ᱥᱟᱱᱛᱟᱲ ᱠᱚ ᱪᱮᱫ ᱢᱟ ᱢᱮᱱᱛᱮ, ᱚᱱᱟ ᱵᱟᱠᱷᱨᱟ ᱟᱯᱮ ᱴᱷᱮᱱ ᱟᱨᱫᱟᱥ ᱡᱮ ᱡᱚᱛᱚ ᱦᱚᱲ ᱜᱮ ᱪᱮᱫᱚᱜ ᱢᱟᱵᱚᱱ ᱟᱨ ᱪᱮᱫ ᱟᱵᱚᱱ ᱟᱨ ᱪᱮᱫ ᱠᱚᱣᱟ ᱵᱚᱱ ᱵᱷᱟᱹᱭ᱾ ᱟᱨ ᱢᱤᱫᱴᱤᱡ ᱠᱟᱛᱷᱟ, ᱱᱚᱛᱮ ᱡᱟᱦᱟᱸ ᱛᱤᱨᱩᱯᱟᱛᱤ ᱨᱮᱭᱟᱜ ᱴᱮᱢᱯᱟᱨᱮᱪᱟᱨ ᱫᱚ ᱵᱷᱟᱹᱭ ᱫᱤᱱᱟᱹᱢ ᱜᱮ ᱢᱟᱱᱮ ᱯᱩᱨᱟᱹ ᱦᱟᱭ ᱜᱮ ᱛᱟᱦᱮᱱ ᱠᱟᱱᱟ᱾ ᱟᱨ ᱟᱵᱚ ᱟᱹᱛᱩ ᱫᱤᱥᱚᱢ ᱠᱚᱨᱮ ᱫᱚ ᱪᱮᱫ ᱞᱮᱠᱟ ᱵᱩᱡᱷᱟᱹᱜ ᱠᱟᱱᱟ ᱚᱱᱟ ᱵᱟᱹᱧ ᱢᱮᱱ ᱠᱮ ᱠᱟᱱᱟ᱾ ᱱᱚᱛᱮ ᱢᱤᱫ ᱫᱤᱱᱟᱜ ᱴᱮᱢᱯᱟᱨᱮᱪᱟᱨ ᱛᱟᱦᱮᱸ ᱠᱟᱱᱟ 40, 46, 50 ᱫᱷᱟᱹᱵᱤᱡ ᱥᱮᱴᱮᱨ ᱞᱮᱱ ᱛᱟᱦᱮᱱᱚᱜ᱾ ᱯᱷᱤᱞ ᱞᱟᱭᱤᱠ ᱛᱤᱱᱟᱹᱜ ᱪᱚ ᱛᱟᱦᱮᱸ ᱠᱟᱱᱟ, ᱛᱤᱱᱟᱹᱜ ᱪᱚ ᱛᱟᱦᱮᱸ ᱠᱟᱱᱟ, ᱢᱟᱱᱮ ᱴᱮᱢᱯᱟᱨᱮᱪᱟᱨ 50 ᱛᱚᱠ ᱥᱮᱴᱮᱨ ᱞᱮᱱ ᱛᱟᱦᱮᱱᱚᱜ᱾ ᱛᱚ ᱵᱚᱦᱩᱛ ᱜᱮ ᱵᱷᱟᱹᱭ ᱥᱤᱛᱩᱝ ᱠᱟᱱᱟ, ᱟᱹᱰᱤ ᱠᱟᱡᱟᱠ ᱥᱤᱛᱩᱝ ᱨᱮ ᱠᱟᱹᱢᱤ ᱫᱚ ᱵᱚᱦᱩᱛ ᱜᱮ ᱢᱩᱥᱠᱤᱞ ᱜᱮᱢ ᱵᱩᱡᱷᱟᱹᱣᱟ᱾ ᱟᱨ ᱟᱹᱛᱩ ᱫᱤᱥᱚᱢ ᱨᱮᱭᱟᱜ ᱴᱮᱢᱯᱟᱨᱮᱪᱟᱨ ᱪᱮᱫ ᱞᱮᱠᱟ ᱢᱮᱱᱟᱜᱼᱟ? ᱟᱨ ᱵᱟᱝᱠᱷᱟᱱ ᱫᱚ ᱱᱤᱭᱟᱹᱜᱤᱧ ᱢᱮᱱᱟ ᱡᱮ ᱡᱟᱦᱟᱸᱭ ᱠᱚᱜᱮ ᱥᱤᱛᱩᱝ ᱨᱮᱵᱚ ᱠᱟᱹᱢᱤ ᱠᱟᱱᱟ, ᱢᱟᱱᱮ ᱠᱟᱹᱴᱤᱡ ᱥᱤᱛᱩᱝ ᱚᱠᱛᱚ ᱫᱚ ᱠᱟᱹᱴᱤᱡ ᱵᱚ ᱡᱤᱨᱟᱹᱣ ᱧᱚᱜᱚᱜ ᱢᱟ᱾ ᱟᱹᱰᱤ ᱥᱤᱛᱩᱝ ᱠᱟᱱᱟ, ᱵᱟᱝᱠᱷᱟᱱ ᱟᱵᱚᱣᱟᱜ ᱦᱚᱲᱢᱚ ᱞᱟᱹᱜᱤᱫ ᱟᱹᱰᱤ ᱜᱮ ᱵᱟᱹᱲᱤᱡ ᱨᱮᱭᱟᱜ ᱥᱚᱢᱵᱷᱟᱵᱚᱱᱟ ᱢᱮᱱᱟᱜᱼᱟ᱾ ᱟᱹᱰᱤ ᱡᱟᱹᱥᱛᱤ ᱜᱮ ᱥᱤᱛᱩᱝ ᱠᱟᱱᱟ ᱱᱤᱭᱟᱹ ᱵᱟᱨᱥᱤᱧ᱾ ᱟᱨ ᱫᱟᱜ ᱨᱮᱭᱟᱜ ᱱᱟᱢᱚ ᱱᱤᱥᱟᱱ ᱜᱮ ᱵᱟᱭ ᱵᱩᱡᱷᱟᱹᱜ ᱠᱟᱱᱟ᱾ ᱟᱨ ᱱᱚᱛᱮ ᱢᱟ ᱠᱤᱪᱷᱩ ᱢᱤᱫ ᱫᱤᱱ, ᱦᱚᱞᱟ ᱜᱮ ᱠᱤᱪᱷᱩᱭ ᱫᱟᱜ ᱧᱚᱜ ᱠᱮᱜᱼᱟ᱾ ᱟᱨ ᱛᱮᱦᱮᱧ ᱫᱚ ᱱᱟᱦᱟᱜ ᱨᱮᱭᱟᱲ ᱧᱚᱜ ᱵᱩᱡᱷᱟᱹᱜ ᱠᱟᱱ ᱜᱮ ᱛᱟᱦᱮᱱᱚᱜ, ᱮᱱᱛᱮ ᱨᱮᱦᱚᱸ ᱥᱤᱛᱩᱝ ᱫᱚ ᱥᱤᱛᱩᱝ ᱮᱫ ᱜᱮᱭᱟᱭ᱾ ᱟᱨ ᱚᱱᱟᱜᱮ ᱡᱟᱦᱟᱸᱭ ᱠᱚ ᱵᱟᱦᱨᱮ ᱠᱚᱨᱮ ᱵᱚᱱ ᱠᱟᱹᱢᱤ ᱠᱟᱱᱟ, ᱠᱟᱹᱴᱤᱡ ᱥᱟᱵᱫᱷᱟᱱ ᱫᱷᱟᱨᱟᱛᱮ, ᱵᱟᱠᱷᱟᱱ ᱨᱩᱣᱟᱹ ᱦᱟᱹᱥᱩ ᱮᱢᱟᱱ ᱛᱮᱢᱟᱱ ᱟᱡᱟᱨ ᱠᱚ ᱦᱮᱡ ᱫᱟᱲᱮᱭᱟᱜᱼᱟ᱾ ᱥᱳ ᱚᱱᱟᱜᱮ ᱢᱟᱱᱮ ᱥᱤᱛᱩᱝ ᱠᱷᱚᱱ ᱵᱟᱧᱪᱟᱣ ᱞᱟᱹᱜᱤᱫ ᱟᱯᱮ ᱟᱯᱮᱛᱮ ᱠᱟᱹᱴᱤᱡ ᱩᱭᱦᱟᱹᱨᱚᱜ ᱢᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱞᱚᱜᱽ ᱫᱚ ᱱᱚᱰᱮ ᱜᱮᱵᱚᱱ ᱢᱩᱪᱟᱹᱫᱮᱜᱼᱟ᱾ ᱟᱨ ᱢᱟ ᱛᱚᱵᱮ ᱥᱟᱱᱟᱢ ᱠᱚ ᱤᱧ ᱥᱮᱫ ᱠᱷᱚᱱ ᱵᱟᱭ ᱵᱟᱭ᱾ ᱢᱟ ᱛᱚᱵᱮ᱾